ᱛᱮᱦᱮᱧ ᱫᱚ ᱢᱤᱫᱴᱟᱝ ᱠᱟᱹᱦᱱᱤᱧ ᱟᱸᱡᱚᱢ ᱟᱵᱚᱱᱟ᱾ ᱠᱟᱹᱦᱱᱤ ᱨᱮᱱᱟᱜ ᱧᱩᱛᱩᱢ ᱞᱤᱯᱤ ᱛᱟᱠᱚ ᱠᱚ ᱥᱟᱦᱟᱜ ᱜᱮᱭᱟ᱾ ᱚᱞ ᱟᱠᱟᱫᱟᱭ ᱚᱱᱚᱱᱛᱚ ᱠᱩᱢᱟᱨ ᱥᱚᱨᱮᱱ᱾ ᱯᱷᱞᱮᱴ ᱨᱮᱭᱟᱜ ᱫᱩᱣᱟᱹᱨ ᱥᱩᱨ ᱦᱮᱡ ᱠᱟᱛᱮ ᱥᱩᱢᱤ ᱠᱚᱞᱤᱝ ᱵᱮᱞ ᱮ ᱞᱤᱱ ᱠᱮᱫᱟ᱾ ᱢᱤᱫ ᱜᱷᱟᱹᱲᱤᱡ ᱛᱟᱭᱚᱢ ᱥᱤᱞᱯᱤᱧ ᱡᱷᱤᱡ ᱮᱱᱟ, ᱯᱟᱹᱨᱥᱤ ᱜᱮᱭ ᱡᱷᱤᱡ ᱠᱮᱫᱟ᱾ ᱚᱲᱟᱜ ᱨᱮ ᱵᱚᱞᱚ ᱥᱟᱶᱛᱮ ᱥᱩᱢᱤ ᱦᱟᱹᱲᱩᱵ ᱠᱟᱛᱮ ᱯᱟᱹᱨᱥᱤ ᱨᱟᱜ ᱨᱟᱜ ᱛᱮᱭ ᱞᱟᱹᱭ ᱠᱮᱫᱟ, "ᱭᱩ, ᱱᱩᱱᱟᱹᱜ ᱫᱤᱱ ᱨᱮᱱᱟᱜ ᱟᱦᱞᱟᱫ ᱫᱩᱞᱟᱹᱲ ᱟᱨ ᱢᱟᱭᱟ ᱢᱚᱦᱚ ᱨᱟᱪᱟᱜ ᱛᱚᱯᱟᱜ ᱠᱟᱛᱮ ᱢᱤᱫ ᱮᱴᱟᱜ ᱡᱟᱹᱛ ᱨᱮᱱ ᱫᱩᱞᱟᱹᱲ ᱜᱟᱛᱮᱭᱟᱜ ᱛᱤ ᱥᱟᱵ ᱠᱟᱛᱮ ᱤᱧᱟᱹᱜ ᱫᱩᱞᱟᱹᱲ ᱟᱧᱪᱟᱨ ᱩᱢᱩᱞ ᱠᱷᱚᱱ ᱞᱤᱯᱤ ᱫᱚᱭ ᱥᱟᱦᱟᱭᱮᱱᱟ᱾" ᱯᱟᱹᱨᱥᱤ ᱦᱚᱯᱚᱱ ᱮᱨᱟ ᱞᱤᱯᱤ ᱡᱮ ᱥᱟᱱᱛᱟᱲ ᱥᱟᱶᱛᱟ ᱨᱮᱱᱟᱜ ᱟᱹᱱᱟᱹᱨᱤ ᱥᱤᱢᱟᱹ ᱟᱲᱮ ᱛᱟᱞᱚᱢ ᱠᱟᱛᱮ ᱫᱤᱠᱩ ᱠᱚᱲᱟ ᱩᱨᱜᱩᱢ ᱫᱩᱞᱟᱹᱲ ᱡᱟᱞᱟᱢ ᱨᱮ ᱡᱷᱟᱹᱞᱤ ᱠᱟᱛᱮ ᱩᱱᱤ ᱟᱛᱮ ᱥᱩᱠᱟᱹᱞᱤ ᱥᱚᱝᱥᱟᱨ ᱡᱤᱭᱚᱱ ᱨᱮᱱᱟᱜ ᱠᱩᱠᱢᱩ ᱠᱩᱸᱵᱟᱹ ᱵᱮᱱᱟᱣ ᱞᱟᱹᱜᱤᱫ ᱩᱱᱤᱭᱟᱜ ᱛᱤ ᱥᱟᱵ ᱠᱟᱛᱮ ᱚᱰᱚᱠ ᱪᱟᱞᱟᱣ ᱟᱠᱟᱱᱟ᱾ ᱱᱚᱣᱟ ᱠᱟᱛᱷᱟ ᱟᱸᱡᱚᱢ ᱠᱟᱛᱮ ᱜᱮ ᱥᱩᱢᱤ ᱠᱳᱞᱠᱟᱛᱟᱭ ᱦᱮᱡ ᱟᱠᱟᱱᱟ᱾ ᱟᱸᱡᱚᱢ ᱠᱟᱛᱮ ᱡᱟᱦᱟᱸ ᱛᱤᱱᱟᱹᱜ ᱫᱩᱠ ᱮ ᱧᱟᱢ ᱟᱠᱟᱫᱟ, ᱚᱱᱟ ᱠᱷᱚᱱ ᱡᱟᱹᱥᱛᱤ ᱞᱟᱡᱟᱣ ᱟᱨ ᱚᱯᱚᱢᱟᱱᱮ ᱵᱩᱡᱷᱟᱹᱣ ᱟᱠᱟᱫᱟ᱾ ᱵᱩᱡᱷᱟᱹᱣ ᱨᱮᱭᱟᱜ ᱜᱮ ᱠᱟᱛᱷᱟ, ᱪᱮᱫᱟᱜ ᱥᱮ ᱞᱤᱯᱤ ᱫᱚ ᱟᱡ ᱟᱨ ᱥᱩᱥᱟᱹᱨ ᱛᱟᱹᱠᱤᱱ ᱨᱮᱱ ᱟᱹᱰᱤ ᱟᱦᱞᱟᱫ ᱟᱨ ᱫᱩᱞᱟᱹᱲ ᱨᱮᱱ ᱜᱚᱲᱚᱢ ᱛᱮᱫ ᱠᱩᱲᱤ᱾ ᱥᱩᱥᱟᱹᱨ ᱥᱚᱨᱮᱱ ᱫᱚ ᱧᱩᱛᱩᱢᱟᱱ ᱥᱟᱶᱛᱟ ᱥᱩᱥᱟᱹᱨᱤᱭᱟᱹ᱾ ᱥᱟᱱᱛᱟᱲᱤ ᱯᱟᱹᱨᱥᱤ ᱥᱟᱶᱦᱮᱫ ᱦᱟᱨᱟᱵᱩᱨᱩ ᱞᱟᱹᱜᱤᱫ ᱥᱮᱫᱟᱭ ᱥᱮᱨᱣᱟ, ᱟᱹᱨᱤᱪᱟᱹᱞᱤ, ᱞᱟᱭᱼᱞᱟᱠᱪᱟᱨ, ᱮᱱᱮᱡ ᱥᱮᱨᱮᱧ, ᱫᱷᱚᱨᱚᱢ ᱠᱚᱨᱚᱢ ᱡᱤᱭᱟᱹᱲ ᱫᱚᱦᱚ ᱤᱫᱤ ᱞᱟᱹᱜᱤᱫ ᱟᱛᱳ ᱟᱛᱳ, ᱫᱤᱥᱚᱢ ᱫᱤᱥᱚᱢᱮ ᱥᱟᱸᱜᱷᱟᱨ ᱟᱠᱟᱫᱟ᱾ ᱚᱱᱟᱛᱮ ᱞᱤᱯᱤ ᱪᱮᱛᱟᱱ ᱟᱹᱰᱤ ᱟᱸᱥ ᱛᱟᱦᱮᱸ ᱠᱟᱱᱟ᱾ ᱞᱟᱯᱷᱟᱝ ᱥᱮᱪᱮᱫ ᱥᱤᱠᱷᱱᱟᱹᱛ ᱥᱟᱶᱛᱮ ᱥᱟᱱᱛᱟᱲᱤ ᱯᱟᱹᱨᱥᱤ ᱥᱟᱶᱦᱮᱫ ᱦᱟᱨᱟᱵᱩᱨᱩ ᱞᱟᱹᱜᱤᱫ ᱟᱡ ᱦᱚᱸ ᱵᱷᱟᱹᱨᱭᱟᱹᱭ ᱫᱤᱯᱤᱞᱟ᱾ ᱪᱮᱫᱟᱜ ᱥᱮ ᱞᱤᱯᱤ ᱞᱮᱠᱟᱱ ᱢᱟᱹᱭ ᱵᱟᱹᱵᱩ ᱛᱟᱠᱚ ᱜᱮᱛᱚ ᱫᱟᱨᱟᱠᱟᱱ ᱥᱟᱱᱛᱟᱲ ᱥᱟᱶᱛᱟ ᱨᱮᱱ ᱞᱟᱹᱣᱲᱤᱭᱟᱹ᱾ ᱩᱱᱠᱩ ᱜᱮ ᱟᱵᱚᱣᱟᱜ ᱩᱯᱨᱩᱢ ᱫᱷᱟᱹᱨᱛᱤ ᱛᱟᱞᱟ ᱨᱮᱠᱚ ᱡᱤᱭᱟᱹᱣ ᱫᱚᱦᱚᱭᱟ᱾ ᱢᱮᱱᱠᱷᱟᱱ ᱥᱟᱱᱟᱢ ᱟᱸᱥ ᱰᱟᱦᱟᱨ ᱫᱷᱩᱲᱤ ᱨᱮ ᱞᱮᱵᱫᱟ ᱞᱚᱴᱚᱢ ᱦᱚᱴᱚ ᱠᱟᱛᱮ, ᱵᱚᱝᱥᱚ ᱨᱮᱭᱟᱜ ᱢᱟᱹᱱ ᱢᱚᱦᱚᱠ ᱨᱮ ᱠᱚᱞᱚᱝᱠᱚ ᱨᱮᱭᱟᱜ ᱠᱩᱭᱟᱹ ᱡᱚᱫ ᱦᱚᱴᱚ ᱠᱟᱛᱮ ᱞᱤᱯᱤ ᱮᱴᱟᱜ ᱥᱟᱶᱛᱟ ᱨᱮᱭ ᱥᱮᱱ ᱢᱮᱥᱟᱭᱮᱱᱟ᱾ ᱱᱚᱣᱟ ᱫᱚ ᱠᱚᱢ ᱞᱟᱡᱟᱣ ᱨᱮᱱᱟᱜ ᱠᱟᱛᱷᱟ? ᱯᱟᱹᱨᱥᱤ ᱠᱚᱲᱟᱢ ᱠᱷᱚᱱ ᱚᱨ ᱥᱟᱦᱟ ᱠᱟᱛᱮ ᱥᱩᱢᱱᱤᱭ ᱞᱟᱹᱭ ᱠᱮᱫᱟ, "ᱱᱤᱛᱚᱜ ᱫᱚ ᱨᱟᱜ ᱠᱟᱛᱮ ᱪᱮᱫ ᱦᱩᱭᱩᱜᱼᱟ ᱵᱤᱴᱤ? ᱱᱚᱝᱠᱟ ᱡᱮ ᱦᱩᱭ ᱫᱟᱲᱮᱭᱟᱜᱼᱟ, ᱚᱱᱟ ᱵᱩᱡᱽ ᱠᱟᱛᱮ ᱜᱮ ᱟᱢ ᱫᱩᱧ ᱢᱮᱛᱟᱜ ᱢᱮ ᱛᱟᱦᱮᱸ ᱠᱟᱱᱟ, ᱞᱤᱯᱤ ᱮᱠᱮᱱ ᱫᱤᱠᱩ ᱨᱚᱲ ᱥᱩᱢᱩᱝ ᱫᱚ ᱵᱟᱝ, ᱥᱟᱱᱛᱟᱲᱤ ᱨᱚᱲ ᱦᱚᱸ ᱥᱮᱬᱟᱭ ᱢᱮ᱾ ᱢᱮᱱᱠᱷᱟᱱ ᱤᱧᱟᱹᱜ ᱠᱟᱛᱷᱟ ᱫᱚ ᱵᱟᱝ ᱮᱢ ᱟᱸᱡᱚᱢ ᱞᱮᱫᱟ᱾ ᱟᱵᱚᱣᱟᱜ ᱥᱤᱵᱤᱞ ᱨᱚᱲ ᱵᱟᱝ ᱠᱟᱛᱮ ᱜᱚᱨᱚᱵᱟᱱᱟᱜ ᱞᱟᱭᱼᱞᱟᱠᱪᱟᱨ, ᱮᱱᱮᱡ ᱥᱮᱨᱮᱧ ᱠᱚ ᱮᱛᱚᱢ ᱠᱟᱛᱮ ᱮᱠᱮᱱ ᱫᱤᱠᱩ ᱨᱚᱲ ᱟᱨ ᱩᱱᱠᱩᱣᱟᱜ ᱞᱟᱭᱼᱞᱟᱠᱪᱟᱨ, ᱮᱱᱮᱡ ᱥᱮᱨᱮᱧ ᱠᱚᱜᱮᱢ ᱪᱮᱫ ᱟᱫᱮᱭᱟ᱾ ᱢᱤᱫ ᱥᱩᱥᱟᱹᱨᱤᱭᱟᱹ ᱨᱮᱱ ᱦᱚᱯᱚᱱ ᱮᱨᱟ ᱦᱩᱭ ᱠᱟᱛᱮ ᱟᱢ ᱴᱷᱮᱱ ᱠᱷᱚᱱ ᱱᱚᱝᱠᱟ ᱫᱚ ᱵᱟᱹᱧ ᱟᱸᱥ ᱞᱮᱱᱟ ᱵᱤᱴᱤ᱾" ᱯᱟᱹᱨᱥᱤ ᱛᱷᱤᱨ ᱛᱷᱟᱨ, ᱟᱡ ᱢᱚᱛᱚ ᱪᱮᱫ ᱠᱚᱪᱚᱭ ᱩᱭᱦᱟᱹᱨ ᱟᱹᱪᱩᱨ ᱮᱫᱟ᱾ ᱟᱸᱡᱚᱢ ᱢᱮ ᱵᱤᱴᱤ, ᱡᱟᱦᱟᱸᱭ ᱢᱤᱫ ᱜᱤᱫᱽᱨᱟᱹ ᱠᱷᱚᱱ ᱫᱤᱠᱩ ᱨᱚᱲ, ᱫᱤᱠᱩ ᱞᱟᱭᱼᱞᱟᱠᱪᱟᱨ, ᱮᱱᱮᱡ ᱥᱮᱨᱮᱧ ᱠᱚ ᱟᱯᱱᱟᱨ ᱢᱮᱱᱛᱮ ᱢᱚᱱᱮ ᱟᱹᱜᱩ ᱟᱠᱟᱫᱟ, ᱩᱱᱤ ᱡᱮ ᱛᱮᱦᱮᱧ ᱫᱤᱠᱩ ᱥᱟᱶ ᱜᱮ ᱵᱟᱯᱞᱟᱜᱼᱟ, ᱚᱱᱟ ᱢᱟ ᱵᱟᱰᱟᱭ ᱠᱟᱛᱷᱟ᱾ ᱤᱧᱟᱹᱜ ᱠᱟᱛᱷᱟᱢ ᱟᱸᱡᱚᱢ ᱞᱮᱠᱷᱟᱱ ᱱᱚᱝᱠᱟ ᱫᱚ ᱡᱟᱹᱱᱤᱡ ᱵᱟᱝ ᱦᱩᱭ ᱠᱚᱜᱼᱟ᱾ ᱱᱤᱭᱟᱹ ᱢᱮᱱ ᱠᱟᱛᱮ ᱥᱩᱨ ᱨᱮ ᱢᱮᱱᱟᱜ ᱥᱳᱯᱷᱟ ᱨᱮ ᱥᱮᱱ ᱠᱟᱛᱮᱭ ᱫᱩᱲᱩᱵ ᱮᱱᱟ ᱥᱩᱢᱱᱤ᱾ ᱯᱟᱹᱨᱥᱤ ᱟᱧᱪᱟᱨ ᱛᱮ ᱢᱮᱫ ᱫᱟᱜ ᱮ ᱡᱚᱫ ᱠᱮᱫᱟ᱾ ᱥᱩᱨ ᱨᱮ ᱢᱮᱱᱟᱜ ᱪᱮᱭᱟᱨ ᱨᱮ ᱫᱩᱲᱩᱵ ᱠᱟᱛᱮ ᱞᱟᱹᱭ ᱠᱮᱫᱟᱭ, ᱠᱳᱞᱠᱟᱛᱟ ᱱᱟᱜᱟᱨ ᱫᱤᱠᱩ ᱛᱟᱞᱟᱨᱮ ᱛᱟᱦᱮᱸ ᱠᱟᱛᱮ ᱫᱤᱠᱩ ᱠᱚ ᱥᱟᱞᱟᱜ ᱨᱚᱲ ᱨᱚᱯᱚᱲ ᱟᱨ ᱤᱥᱠᱩᱞ ᱨᱮ ᱚᱞᱚᱜ ᱯᱟᱲᱦᱟᱣ ᱥᱮᱬᱟ ᱨᱮ ᱟᱭᱟᱜ ᱡᱟᱦᱟᱱ ᱟᱱᱟᱴ ᱟᱞᱚ ᱦᱩᱭᱩᱜ ᱛᱟᱭᱢᱟ, ᱚᱱᱟ ᱫᱤᱥᱟᱹ ᱠᱟᱛᱮ ᱜᱮ ᱞᱤᱯᱤ ᱫᱤᱠᱩ ᱨᱚᱲ ᱫᱩᱧ ᱪᱮᱫ ᱟᱫᱮ ᱛᱟᱦᱮᱸ ᱠᱟᱱᱟ ᱭᱩ᱾ ᱵᱟᱡᱟᱨ ᱥᱚᱦᱚᱨ ᱨᱮᱠᱚ ᱜᱤᱨᱟᱹᱵᱟᱹᱥᱤ ᱟᱠᱟᱱ ᱡᱟᱹᱥᱛᱤ ᱥᱟᱱᱛᱟᱲᱟᱜ ᱢᱚᱪᱟ ᱠᱷᱚᱱ ᱱᱚᱝᱠᱟᱱᱟᱜ ᱠᱟᱛᱷᱟ ᱟᱹᱰᱤ ᱥᱮᱫᱟᱭ ᱠᱷᱚᱱ ᱜᱮ ᱟᱸᱡᱚᱢ ᱟᱹᱜᱩ ᱟᱠᱟᱫᱟᱭ ᱥᱩᱢᱱᱤ᱾ ᱦᱮᱸ, ᱵᱟᱡᱟᱨ ᱥᱟᱦᱟᱨ ᱨᱮ ᱛᱟᱦᱮᱸ ᱞᱮᱱᱠᱷᱟᱱ ᱚᱱᱠᱟ ᱫᱚ ᱦᱩᱭ ᱫᱟᱲᱮᱭᱟᱜᱼᱟ, ᱱᱚᱣᱟ ᱫᱚ ᱥᱟᱹᱨᱤ ᱠᱟᱛᱷᱟ᱾ ᱥᱩᱢᱱᱤᱭᱟᱜ ᱢᱚᱱᱮᱨᱮ ᱠᱩᱠᱞᱤ ᱦᱤᱡᱩᱜᱼᱟ, ᱟᱪᱪᱷᱟ, ᱟᱠᱚ ᱢᱩᱫᱽᱨᱮ ᱨᱚᱲ ᱨᱚᱯᱚᱲ ᱫᱚ ᱵᱟᱝ ᱜᱟᱱ ᱠᱚᱜ ᱛᱮ? ᱜᱟᱱ ᱠᱚᱜ ᱜᱮᱭᱟ ᱡᱟᱹᱱᱤᱡ᱾ ᱞᱟᱡᱟᱣ ᱛᱮ ᱵᱟᱝ ᱠᱚ ᱨᱚᱲᱟ᱾ ᱚᱠᱚᱭᱟᱜ ᱫᱟᱭ ᱫᱳᱥ ᱫᱟᱯᱟᱞ ᱞᱟᱹᱜᱤᱫ ᱛᱮ ᱦᱚᱲ ᱴᱷᱮᱱ ᱚᱱᱠᱟᱱ ᱠᱟᱛᱷᱟ ᱠᱚ ᱞᱟᱹᱭ ᱵᱟᱲᱟᱭᱟ᱾ ᱱᱚᱝᱠᱟᱱ ᱠᱟᱛᱷᱟ ᱟᱸᱡᱚᱢ ᱠᱟᱛᱮ ᱮᱫᱽᱨᱮ ᱟᱹᱲᱤᱥ ᱜᱮᱭ ᱵᱩᱡᱷᱟᱹᱣ ᱠᱮᱫᱟ ᱥᱩᱢᱱᱤ᱾ ᱚᱱᱟᱛᱮ ᱞᱟᱹᱭ ᱜᱚᱫ ᱠᱮᱫᱟᱭ, ᱦᱮᱸ, ᱵᱟᱰᱟᱭ ᱜᱤᱭᱟᱹᱧ, ᱵᱟᱡᱟᱨ ᱥᱟᱦᱟᱨ ᱨᱮ ᱛᱟᱦᱮᱸ ᱞᱮᱱᱠᱷᱟᱱ ᱚᱱᱮ ᱚᱱᱟ ᱚᱨᱥᱚᱝ ᱫᱚ ᱯᱟᱲᱟᱜ ᱜᱮ᱾ ᱛᱟ ᱵᱚᱞᱮ ᱟᱯᱱᱟᱨᱟᱜ ᱡᱟᱱᱟᱢ ᱨᱚᱲ ᱫᱚ ᱦᱤᱲᱤᱧ ᱦᱩᱭᱩᱜᱼᱟ? ᱪᱮᱫᱟᱜ? ᱚᱲᱟᱜ ᱠᱚᱨᱮ ᱟᱯᱮ ᱠᱚ ᱢᱩᱫᱽᱨᱮ ᱨᱚᱲ ᱵᱟᱲᱟ ᱫᱚ ᱵᱟᱝ ᱜᱟᱱ ᱠᱚᱜ ᱛᱮ? ᱜᱟᱱ ᱠᱚᱜ ᱜᱮᱭᱟ, ᱢᱮᱱᱠᱷᱟᱱ ᱵᱟᱝ ᱯᱮ ᱨᱚᱲᱟ᱾ ᱪᱮᱫᱟᱜ ᱥᱮ ᱥᱟᱱᱛᱟᱲᱤ ᱯᱟᱹᱨᱥᱤ ᱪᱮᱛᱟᱱ ᱫᱩᱞᱟᱹᱲ ᱟᱨ ᱜᱚᱨᱚᱵᱽ ᱜᱮ ᱵᱟᱹᱱᱩᱜ ᱟᱠᱟᱫ ᱛᱟᱯᱮᱭᱟ᱾ ᱚᱱᱟᱛᱮ᱾ ᱵᱟᱝᱟ, ᱚᱱᱠᱟᱱ ᱠᱟᱛᱷᱟ ᱫᱚ ᱵᱟᱝ ᱟᱭᱩ᱾ ᱟᱥᱚᱞᱮ ᱤᱧᱟᱹᱜ ᱢᱚᱱᱮ ᱦᱩᱭ ᱞᱮᱱᱟ ᱢᱤᱫ ᱫᱷᱟᱣ ᱛᱮ ᱵᱟᱨᱭᱟ ᱯᱟᱹᱨᱥᱤ ᱪᱮᱫ ᱨᱮ ᱞᱤᱯᱤᱭᱟᱜ ᱟᱱᱟᱴ ᱦᱩᱭᱩᱜᱼᱟ᱾ ᱚᱱᱟ ᱢᱚᱱᱮ ᱠᱟᱛᱮ ᱜᱮ ᱫᱤᱠᱩ ᱛᱮ ᱨᱚᱲ ᱜᱤᱧ ᱪᱮᱫ ᱟᱫᱮᱭᱟ᱾ ᱱᱚᱣᱟ ᱠᱟᱛᱷᱟ ᱟᱸᱡᱚᱢ ᱠᱟᱛᱮ ᱦᱟᱦᱟᱲᱟᱜ ᱮᱱᱟᱭ ᱥᱩᱢᱱᱤ᱾ ᱞᱟᱹᱭ ᱠᱮᱫᱟᱭ, "ᱵᱤᱴᱤ, ᱤᱧ ᱫᱚ ᱡᱟᱹᱥᱛᱤ ᱚᱞᱚᱜ ᱵᱟᱹᱧ ᱵᱟᱲᱟᱭᱟ᱾ ᱢᱚᱱᱮ ᱨᱤᱠᱤᱲ ᱠᱟᱛᱮ ᱚᱞᱚᱜ ᱫᱩᱧ ᱥᱮᱬᱟ ᱤᱫᱤᱭᱮᱫ ᱜᱮ ᱛᱟᱦᱮᱸ᱾ ᱢᱚᱱᱮ ᱛᱟᱞᱟᱨᱮ ᱟᱹᱠᱷᱤᱨ ᱨᱮᱭᱟᱜ ᱠᱩᱠᱢᱩ, ᱮᱴᱟᱜ ᱥᱟᱶᱛᱟ ᱨᱮᱱ ᱠᱩᱲᱤ ᱜᱤᱫᱽᱨᱟᱹ ᱠᱚ ᱞᱮᱠᱟ ᱤᱧᱟᱹᱜ ᱦᱚᱸ ᱚᱞᱚᱜ ᱯᱟᱲᱦᱟᱣ ᱥᱮᱬᱟ ᱠᱟᱛᱮ ᱫᱤᱥᱚᱢ ᱥᱟᱶᱛᱟ ᱛᱟᱞᱟᱨᱮ ᱧᱩᱛᱩᱢᱤᱧ ᱫᱚᱦᱚᱭᱟ᱾ ᱢᱮᱱᱠᱷᱟᱱ ᱫᱩᱠ ᱨᱮᱭᱟᱜ ᱠᱟᱛᱷᱟ, ᱚᱱᱟ ᱠᱩᱠᱢᱩ ᱫᱚ ᱵᱟᱝ ᱥᱟᱹᱨᱤ ᱞᱮᱱᱟ᱾ ᱦᱟᱨᱟ ᱜᱚᱫᱚᱜ ᱦᱟᱹᱞᱤ ᱩᱢᱮᱨ ᱨᱮ ᱴᱟᱴᱠᱟ ᱜᱮ ᱢᱤᱫ ᱫᱤᱱ ᱤᱧ ᱟᱭᱳᱭ ᱞᱟᱹᱭ ᱠᱮᱫᱟ, 'ᱵᱤᱴᱤ, ᱜᱟᱯᱟ ᱥᱟᱹᱛ ᱥᱟᱯᱲᱟᱣ ᱠᱚᱜ ᱢᱮ, ᱟᱢ ᱞᱟᱹᱜᱤᱫ ᱱᱟᱣᱟ ᱯᱮᱲᱟ ᱠᱚ ᱦᱤᱡᱩᱜ ᱞᱟᱹᱜᱤᱫᱟ᱾ ᱠᱷᱟᱹᱞᱤ ᱥᱮᱨᱣᱟ ᱞᱮᱠᱟᱛᱮ ᱟᱢ ᱧᱮᱧᱮᱞ ᱫᱚᱠᱚ ᱦᱤᱡᱩᱜ ᱠᱟᱱᱟ, ᱪᱮᱫᱟᱜ ᱥᱮ ᱞᱟᱦᱟ ᱨᱮᱜᱮ ᱚᱠᱟ ᱨᱮᱪᱚᱝ ᱟᱢ ᱫᱚᱠᱚ ᱧᱮᱞ ᱟᱠᱟᱫ ᱢᱮᱭᱟ ᱟᱨ ᱧᱮᱞ ᱠᱟᱛᱮ ᱠᱚ ᱠᱩᱥᱤ ᱥᱟᱹᱛ ᱟᱠᱟᱱᱟ᱾' ᱟᱸᱡᱚᱢ ᱠᱟᱛᱮ ᱦᱟᱦᱟᱲᱟᱜ ᱮᱱᱟᱹᱧ᱾ ᱞᱟᱹᱭ ᱠᱤᱫᱟᱹᱧ, 'ᱭᱩ, ᱵᱟᱯᱞᱟ ᱩᱢᱮᱨ ᱦᱚᱸᱛᱚ ᱟᱹᱣᱨᱤ ᱦᱩᱭᱩᱜ ᱛᱤᱧᱟ᱾ ᱦᱟᱯᱮ ᱥᱮ, ᱟᱨ ᱠᱟᱹᱴᱤᱡ ᱚᱞᱚᱜ ᱤᱧ ᱥᱮᱬᱟ ᱧᱚᱜ ᱞᱮᱜᱮ, ᱤᱱᱟᱹ ᱛᱟᱭᱚᱢ ᱜᱮᱯᱮ ᱜᱚᱝ ᱠᱟᱹᱧᱟ᱾' ᱤᱧ ᱟᱭᱳᱭ ᱞᱟᱹᱭ ᱠᱮᱫᱟ, 'ᱱᱤᱛᱚᱜ ᱚᱱᱠᱟ ᱞᱟᱹᱭ ᱞᱮᱠᱷᱟᱱ ᱫᱚ ᱵᱟᱝ ᱜᱟᱱᱚᱜᱼᱟ ᱵᱤᱴᱤ, ᱪᱮᱫᱟᱜ ᱥᱮ ᱟᱢ ᱵᱟᱵᱟ ᱠᱟᱛᱷᱟᱭ ᱮᱢ ᱟᱠᱟᱫ ᱠᱚᱣᱟᱭ᱾ ᱵᱤᱴᱤ, ᱟᱸᱡᱚᱢ ᱠᱤᱫᱟᱹᱧ ᱟᱹᱰᱤ ᱱᱟᱯᱟᱭ ᱛᱟᱠᱚ ᱚᱲᱟᱜ ᱫᱩᱣᱟᱹᱨ᱾ ᱡᱟᱶᱟᱭ ᱫᱚᱭ ᱢᱤᱫ ᱦᱚᱲ ᱜᱮᱭᱟ, ᱠᱟᱹᱴᱤᱡ ᱤᱥᱠᱩᱞ ᱨᱮᱱ ᱢᱟᱪᱮᱫ ᱠᱟᱱᱟᱭ᱾ ᱦᱟᱥᱟ ᱡᱟᱭᱜᱟ ᱦᱚᱸ ᱥᱟᱸᱜᱮ ᱜᱮᱛᱟ ᱠᱚᱣᱟ᱾ ᱦᱟᱯᱮᱱ ᱱᱟᱯᱟᱭ ᱡᱚᱢ ᱧᱩ, ᱦᱚᱨᱚᱜ ᱵᱟᱸᱫᱮ ᱛᱟᱞᱟᱛᱮ ᱥᱩᱠ ᱨᱮᱢ ᱛᱟᱦᱮᱱᱟ᱾ ᱱᱚᱣᱟ ᱵᱩᱡᱽ ᱵᱟᱲᱟ ᱠᱟᱛᱮ ᱜᱮ ᱱᱟᱣᱟ ᱠᱟᱛᱷᱟ ᱫᱚᱭ ᱮᱢᱟᱜ ᱠᱚᱣᱟ ᱵᱤᱴᱤ᱾ ᱵᱷᱟᱵᱽᱱᱟ ᱜᱚᱫ ᱮᱱᱟᱹᱧ᱾ ᱞᱟᱹᱭ ᱠᱮᱫᱟᱹᱧ, ᱟᱪᱪᱷᱟ, ᱵᱟᱯᱞᱟ ᱦᱟᱯᱮ ᱦᱟᱛᱟᱲ ᱞᱟᱹᱜᱤᱫ ᱮᱴᱟᱜ ᱩᱯᱟᱹᱭ ᱵᱟᱹᱱᱩᱜᱼᱟ? ᱤᱧ ᱟᱭᱳ ᱴᱷᱮᱱ ᱠᱩᱠᱞᱤᱧ ᱫᱚᱦᱚ ᱠᱮᱫᱟ᱾ ᱤᱧ ᱟᱭᱳᱭ ᱞᱟᱹᱭ ᱠᱮᱫᱟ, ᱤᱧ ᱫᱚ ᱪᱮᱫ ᱤᱧ ᱞᱟᱹᱭᱟ ᱵᱤᱴᱤ, ᱟᱢ ᱵᱟᱵᱟ ᱜᱮ ᱢᱮᱛᱟᱭ ᱢᱮ᱾ ᱵᱟᱯᱞᱟ ᱦᱟᱯᱮ ᱫᱚᱦᱚ ᱨᱮᱭᱟᱜ ᱱᱮᱦᱚᱨ ᱟᱛᱮ ᱤᱧ ᱵᱟᱵᱟ ᱴᱷᱮᱱᱤᱧ ᱫᱟᱹᱲ ᱥᱮᱱ ᱮᱱᱟ᱾ ᱤᱧᱟᱹᱜ ᱥᱟᱱᱟᱢ ᱠᱟᱛᱷᱟ ᱟᱸᱡᱚᱢ ᱠᱟᱛᱮ ᱤᱧ ᱵᱟᱵᱟᱭ ᱞᱟᱹᱭ ᱠᱮᱫᱟ, "ᱵᱷᱟᱜᱮ ᱡᱟᱶᱟᱭ ᱡᱚᱠᱷᱚᱱᱮ ᱧᱟᱢ ᱟᱠᱟᱱᱟ, ᱟᱫᱚ ᱯᱟᱲᱦᱟᱣ ᱨᱮᱭᱟᱜ ᱪᱮᱫ ᱞᱟᱹᱠᱛᱤ ᱵᱤᱴᱤ?" ᱤᱧ ᱵᱟᱵᱟᱣᱟᱜ ᱠᱟᱛᱷᱟ ᱟᱸᱡᱚᱢ ᱠᱟᱛᱮ ᱟᱹᱰᱤ ᱦᱟᱦᱟᱲᱟᱜ ᱮᱱᱟᱹᱧ᱾ ᱞᱟᱹᱭ ᱠᱤᱫᱟᱹᱧ, "ᱵᱟᱵᱟ, ᱟᱞᱮ ᱠᱩᱲᱤ ᱜᱤᱫᱽᱨᱟᱹ ᱚᱞᱚᱜ ᱞᱮ ᱥᱮᱬᱟᱭᱟ ᱮᱠᱮᱱ ᱵᱷᱟᱜᱮ ᱡᱟᱶᱟᱭ ᱧᱟᱢ ᱞᱟᱹᱜᱤᱫ ᱜᱮ, ᱵᱩᱫ ᱟᱹᱠᱤᱞ ᱟᱨᱡᱟᱣ ᱞᱟᱹᱜᱤᱫ ᱛᱮᱫᱚ ᱵᱟᱝ?" ᱵᱟᱵᱟ ᱴᱷᱮᱱ ᱠᱩᱠᱞᱤᱧ ᱫᱚᱦᱚ ᱠᱮᱫᱟ᱾ ᱤᱧ ᱵᱟᱵᱟᱭ ᱞᱟᱹᱭ ᱠᱮᱫᱟ, "ᱦᱮᱸ, ᱚᱞᱚᱜ ᱯᱟᱲᱦᱟᱣ ᱵᱟᱲᱟᱭ ᱛᱟᱦᱮᱱ ᱠᱷᱟᱱ ᱵᱷᱟᱜᱮ ᱡᱟᱶᱟᱭ ᱠᱚ ᱧᱟᱢᱚᱜᱼᱟ᱾ ᱚᱱᱟ ᱫᱤᱥᱟᱹ ᱠᱟᱛᱮ ᱜᱮ ᱚᱞᱚᱜ ᱯᱟᱲᱦᱟᱣ ᱨᱮᱫᱚᱧ ᱪᱟᱪᱚᱞᱮᱫ ᱢᱮᱭᱟ᱾ ᱱᱤᱛᱚᱜ ᱵᱷᱟᱜᱮ ᱡᱟᱶᱟᱭ ᱠᱚ ᱧᱟᱢ ᱠᱟᱛᱮ ᱦᱚᱸ ᱡᱩᱫᱤ ᱵᱟᱹᱧ ᱜᱚᱝ ᱢᱮᱭᱟ, ᱦᱟᱯᱮᱱ ᱱᱚᱝᱠᱟᱱ ᱡᱟᱶᱟᱭ ᱯᱟᱞᱮᱱ ᱵᱟᱝ ᱠᱚ ᱧᱟᱢᱚᱜ᱾ ᱚᱱᱟᱛᱮ ᱱᱩᱭ ᱴᱷᱮᱱ ᱜᱮ ᱟᱢ ᱫᱚᱧ ᱜᱚᱝ ᱢᱮᱭᱟ ᱵᱤᱴᱤ᱾" ᱵᱩᱡᱽ ᱠᱤᱫᱟᱹᱧ ᱩᱯᱟᱹᱭ ᱵᱟᱹᱱᱩᱜᱼᱟ᱾ ᱤᱧᱟᱹᱜ ᱟᱸᱥ ᱠᱩᱠᱢᱩ ᱥᱟᱱᱟᱢᱟᱜ ᱥᱟᱺᱜᱤᱧ ᱥᱮᱫ ᱥᱟᱦᱟ ᱠᱟᱛᱮ ᱟᱧᱪᱟᱨ ᱛᱮ ᱢᱮᱫ ᱫᱟᱜ ᱡᱚᱨ ᱡᱚᱨ ᱛᱮ ᱫᱟᱹᱣᱲᱟᱹ ᱪᱮᱛᱟᱱ ᱨᱤᱧ ᱫᱮᱡ ᱮᱱᱟ᱾ ᱛᱚᱵᱮ ᱩᱱ ᱦᱤᱞᱳᱜ ᱜᱮ ᱢᱚᱱᱮ ᱢᱚᱱᱮᱛᱮ ᱠᱤᱨᱭᱟᱹᱧ ᱟᱛᱟᱝ ᱠᱮᱫᱟ, ᱤᱧ ᱨᱮᱱ ᱠᱩᱲᱤ ᱜᱤᱫᱽᱨᱟᱹ ᱡᱩᱫᱤ ᱠᱚ ᱦᱩᱭᱩᱜᱼᱟ, ᱱᱚᱝᱠᱟ ᱟᱹᱣᱨᱤ ᱜᱮᱭᱟᱱ ᱥᱮᱭᱟᱱ ᱦᱟᱹᱞᱤ ᱩᱢᱮᱨ ᱨᱮ ᱠᱩᱲᱤ ᱜᱤᱫᱽᱨᱟᱹ ᱫᱚ ᱵᱟᱹᱧ ᱜᱚᱝ ᱠᱚᱣᱟ᱾ ᱨᱟᱹᱥᱠᱟᱹ ᱨᱮᱭᱟᱜ ᱠᱟᱛᱷᱟ, ᱵᱟᱯᱞᱟ ᱢᱤᱫ ᱥᱮᱨᱢᱟ ᱢᱩᱫᱽ ᱨᱮᱜᱮ ᱤᱧᱟᱹᱜ ᱦᱮᱢ ᱦᱚᱵᱚᱨ ᱨᱮ ᱟᱢᱮᱢ ᱦᱮᱡ ᱮᱱᱟ᱾ ᱟᱹᱰᱤ ᱟᱦᱞᱟᱫ ᱫᱩᱞᱟᱹᱲ ᱪᱚᱜ ᱪᱮᱨᱮᱡ ᱛᱟᱞᱟᱛᱮ ᱪᱟᱪᱳ ᱰᱤᱰᱤ ᱠᱷᱚᱱ ᱛᱟᱲᱟᱢ ᱠᱮᱴᱮᱡ ᱥᱟᱶ ᱥᱟᱶᱛᱮ ᱨᱚᱲᱮᱢ ᱪᱮᱫ ᱠᱮᱫᱟ ᱟᱨ ᱥᱟᱱᱛᱟᱲᱤ ᱛᱮᱜᱮ ᱨᱚᱲᱤᱧ ᱪᱮᱫ ᱟᱫ ᱢᱮᱭᱟ᱾ ᱠᱟᱹᱴᱤᱡ ᱩᱢᱮᱨ ᱨᱮ ᱚᱞᱚᱜ ᱤᱧ ᱫᱩᱲᱩᱵ ᱞᱮᱫ ᱢᱮᱭᱟ᱾ ᱥᱮᱪᱮᱫ ᱥᱤᱠᱷᱱᱟᱹᱛ ᱛᱟᱞᱟᱛᱮ ᱦᱟᱨᱟ ᱤᱫᱤ ᱥᱟᱶ ᱥᱟᱶᱛᱮ ᱪᱮᱫ ᱟᱫ ᱢᱤᱭᱟᱹᱧ ᱟᱵᱚᱣᱟᱜ ᱥᱮᱨᱣᱟ, ᱟᱹᱨᱤᱪᱟᱹᱞᱤ, ᱞᱟᱭᱼᱞᱟᱠᱪᱟᱨ, ᱮᱱᱮᱡ ᱥᱮᱨᱮᱧ ᱮᱢᱟᱱ ᱠᱚ᱾ ᱥᱮᱪᱮᱫ ᱥᱤᱠᱷᱱᱟᱹᱛ ᱟᱨ ᱦᱟᱨᱟ ᱯᱟᱠᱚᱴ ᱠᱟᱛᱮ ᱪᱟᱹᱠᱨᱤ ᱡᱟᱶᱟᱭ ᱨᱮᱞᱤᱧ ᱜᱚᱝ ᱠᱟᱜ ᱢᱮᱭᱟ᱾ ᱟᱪᱪᱷᱟ, ᱞᱟᱹᱭ ᱢᱮᱥᱮ ᱵᱤᱴᱤ, ᱟᱛᱳ ᱫᱤᱥᱚᱢ ᱨᱮ ᱦᱟᱨᱟ ᱵᱩᱨᱩ ᱠᱟᱛᱮ ᱥᱟᱱᱛᱟᱲᱤ ᱛᱮ ᱨᱚᱲ ᱟᱨ ᱥᱟᱱᱛᱟᱲᱟᱜ ᱞᱟᱭᱼᱞᱟᱠᱪᱟᱨ, ᱮᱱᱮᱡ ᱥᱮᱨᱮᱧ ᱮᱢᱟᱱ ᱠᱚ ᱥᱮᱬᱟ ᱠᱷᱟᱹᱛᱤᱨ ᱚᱞᱚᱜ ᱯᱟᱲᱦᱟᱣ ᱟᱹᱠᱤᱞ ᱟᱨᱡᱟᱣ ᱨᱮ ᱟᱢᱟᱜ ᱡᱟᱦᱟᱱ ᱟᱱᱟᱴ ᱦᱩᱭ ᱟᱠᱟᱱ ᱛᱟᱢᱟ? ᱰᱚᱸᱰᱮ ᱜᱮ ᱛᱷᱤᱨ ᱧᱚᱜ ᱮᱱᱟ ᱯᱟᱹᱨᱥᱤ᱾ ᱵᱚᱦᱚᱜ ᱛᱤᱨᱩᱵ ᱠᱟᱛᱮ ᱞᱟᱹᱭ ᱠᱮᱫᱟᱭ, "ᱵᱟᱝᱟ, ᱟᱱᱟᱴ ᱫᱚ ᱵᱟᱝ ᱦᱩᱭ ᱟᱠᱟᱱ ᱛᱤᱧᱟᱹ᱾ ᱛᱚᱵᱮ ᱪᱤᱠᱟᱹᱛᱮᱢ ᱢᱚᱱᱮ ᱠᱮᱫᱟ ᱞᱤᱯᱤ ᱥᱟᱱᱛᱟᱲᱤ ᱨᱚᱲ ᱦᱚᱸᱭ ᱪᱮᱫ ᱞᱮᱠᱷᱟᱱ ᱚᱞᱚᱜ ᱯᱟᱲᱦᱟᱣ ᱥᱮᱬᱟ ᱨᱮ ᱟᱱᱟᱴ ᱦᱩᱭᱩᱜ ᱛᱟᱭᱟ?" ᱯᱟᱹᱨᱥᱤ ᱛᱷᱤᱨ ᱛᱷᱟᱨ ᱡᱚᱦᱟ ᱪᱟᱯᱚ ᱠᱟᱛᱮᱭ ᱫᱩᱲᱩᱵ ᱛᱷᱤᱨ ᱟᱠᱟᱱᱟ᱾ ᱟᱸᱡᱚᱢ ᱢᱮ ᱵᱤᱴᱤ, ᱟᱢ ᱵᱟᱵᱟᱣᱟᱜ ᱢᱚᱪᱟ ᱨᱤᱧ ᱟᱸᱡᱚᱢ ᱟᱠᱟᱫᱟ, ᱠᱟᱹᱴᱤᱡ ᱩᱢᱮᱨ ᱠᱷᱚᱱ ᱜᱮ ᱜᱤᱫᱽᱨᱟᱹ ᱨᱚᱲ ᱥᱮᱬᱟ ᱟᱠᱚ ᱠᱷᱟᱱ ᱵᱟᱨᱭᱟ ᱠᱷᱚᱱ ᱯᱮᱭᱟ ᱯᱟᱹᱨᱥᱤ ᱦᱟᱹᱵᱤᱡ ᱟᱹᱰᱤ ᱟᱞᱜᱟ ᱛᱮᱜᱮ ᱠᱚ ᱥᱮᱬᱟ ᱫᱟᱲᱮᱭᱟᱜᱼᱟ᱾ ᱛᱚᱵᱮ ᱦᱮᱸ, ᱯᱳᱭᱞᱳ ᱥᱮᱫ ᱨᱚᱲ ᱵᱟᱲᱟ ᱠᱚᱨᱮ ᱱᱟᱥᱮᱱᱟᱜ ᱟᱱᱟᱴ ᱦᱩᱭ ᱫᱟᱲᱮᱭᱟᱜᱼᱟ᱾ ᱨᱚᱲ ᱨᱚᱲᱛᱮ ᱚᱱᱟ ᱟᱱᱟᱴ ᱦᱚᱸ ᱥᱟᱦᱟᱜᱼᱟ᱾ ᱯᱟᱹᱨᱥᱤ ᱪᱮᱫ ᱡᱮᱭ ᱞᱟᱹᱭ ᱞᱟᱹᱜᱤᱫᱚᱜ ᱠᱟᱱ ᱛᱟᱦᱮᱸ, ᱚᱱᱟ ᱞᱟᱦᱟ ᱨᱮᱜᱮ ᱥᱩᱢᱱᱤᱭ ᱞᱟᱹᱭ ᱠᱮᱫᱟ, "ᱵᱤᱴᱤ, ᱟᱯᱮ ᱞᱮᱠᱟᱱ ᱵᱟᱡᱟᱨ ᱥᱟᱦᱟᱨ ᱠᱚᱨᱮ ᱠᱚ ᱜᱤᱨᱟᱹᱵᱟᱹᱥᱤ ᱟᱠᱟᱱ, ᱥᱮᱪᱮᱫ ᱥᱤᱠᱷᱱᱟᱹᱛ ᱡᱟᱹᱥᱛᱤ ᱥᱟᱱᱛᱟᱲ ᱠᱚᱜᱮ ᱟᱠᱚᱨᱮᱱ ᱜᱤᱫᱽᱨᱟᱹ ᱯᱤᱫᱽᱨᱟᱹᱣᱟᱜ ᱟᱹᱠᱷᱤᱨ ᱤᱫᱤ ᱠᱟᱛᱮ ᱜᱮ ᱡᱟᱹᱥᱛᱤ ᱠᱚ ᱩᱭᱦᱟᱹᱨᱟ᱾ ᱜᱤᱫᱽᱨᱟᱹᱣᱟᱜ ᱟᱹᱠᱷᱤᱨ ᱤᱫᱤ ᱠᱟᱛᱮ ᱩᱭᱦᱟᱹᱨ ᱫᱚ ᱵᱟᱝ ᱵᱟᱹᱲᱤᱡᱼᱟ, ᱢᱮᱱᱠᱷᱟᱱ ᱟᱵᱚᱣᱟᱜ ᱯᱟᱹᱨᱥᱤ ᱥᱟᱶᱦᱮᱫ ᱦᱟᱨᱟᱵᱩᱨᱩ, ᱟᱵᱚᱣᱟᱜ ᱥᱮᱨᱣᱟ ᱟᱹᱨᱤᱪᱟᱹᱞᱤ, ᱞᱟᱭᱼᱞᱟᱠᱪᱟᱨ, ᱮᱱᱮᱡ ᱥᱮᱨᱮᱧ ᱠᱚ ᱡᱤᱭᱟᱹᱲ ᱫᱚᱦᱚ ᱤᱫᱤ ᱨᱮᱱᱟᱜ ᱠᱟᱛᱷᱟ ᱦᱚᱸᱛᱚ ᱩᱭᱦᱟᱹᱨ ᱞᱟᱹᱠᱛᱤ ᱠᱟᱱᱟ᱾ ᱫᱟᱨᱟᱠᱟᱱ ᱯᱚᱯᱚᱝᱲᱟ ᱠᱚ ᱛᱟᱞᱟᱛᱮ ᱟᱵᱚᱣᱟᱜ ᱯᱟᱹᱨᱥᱤ, ᱞᱟᱭᱼᱞᱟᱠᱪᱟᱨ, ᱮᱱᱮᱡ ᱥᱮᱨᱮᱧ ᱮᱢᱟᱱ ᱠᱚ ᱡᱤᱭᱟᱹᱣ ᱫᱚᱦᱚ ᱤᱫᱤ ᱫᱚ ᱟᱵᱚ ᱥᱟᱱᱟᱢ ᱠᱚᱣᱟᱜ ᱮᱠᱟᱞ ᱜᱮ ᱞᱟᱹᱠᱛᱤ ᱠᱟᱱᱟ᱾ ᱪᱮᱫᱟᱜ ᱥᱮ ᱱᱚᱣᱟ ᱠᱚ ᱟᱫ ᱞᱮᱱᱠᱷᱟᱱ ᱟᱵᱚᱣᱟᱜ ᱩᱯᱨᱩᱢ ᱦᱚᱸᱛᱚ ᱦᱟᱯᱮᱱ ᱟᱫᱚᱜᱼᱟ᱾" ᱯᱟᱹᱨᱥᱤ ᱞᱟᱹᱭ ᱠᱮᱫᱟᱭ, "ᱭᱩ, ᱢᱚᱱᱮ ᱞᱤᱫᱟᱹᱧ ᱦᱟᱨᱟ ᱤᱫᱤ ᱥᱟᱶ ᱥᱟᱶᱛᱮ ᱞᱤᱯᱤ, ᱟᱵᱚᱣᱟᱜ ᱨᱚᱲ, ᱞᱟᱭᱼᱞᱟᱠᱪᱟᱨ, ᱮᱱᱮᱡ ᱥᱮᱨᱮᱧ ᱥᱟᱱᱟᱢᱟᱜ ᱜᱮ ᱥᱮᱬᱟᱭᱟ᱾ ᱢᱮᱱᱠᱷᱟᱱ ᱚᱱᱟ ᱫᱚ ᱵᱟᱝ ᱥᱟᱹᱨᱤ ᱞᱮᱱᱟ᱾ ᱵᱟᱹᱭ ᱵᱟᱹᱭᱛᱮ ᱚᱱᱟ ᱠᱚ ᱥᱟᱱᱟᱢᱟᱜ ᱠᱷᱚᱱᱟᱜ ᱮ ᱥᱟᱦᱟᱭᱮᱱᱟ᱾ ᱢᱚᱱᱮ ᱨᱮᱱᱟᱜ ᱟᱸᱥ ᱨᱮ ᱫᱷᱩᱲᱤ ᱮᱨ ᱦᱚᱴᱚ ᱠᱟᱛᱮ ᱤᱧ ᱴᱷᱮᱱ ᱠᱷᱚᱱᱟᱜ ᱦᱚᱭ ᱥᱟᱦᱟ ᱩᱛᱟᱹᱨ ᱮᱱᱟ᱾ ᱱᱚᱝᱠᱟ ᱡᱮ ᱦᱩᱭᱩᱜᱼᱟ, ᱚᱱᱟ ᱫᱚ ᱵᱟᱹᱧ ᱵᱩᱡᱽ ᱞᱮᱫ ᱛᱟᱦᱮᱸ ᱠᱟᱱᱟ᱾" ᱞᱟᱹᱭ ᱞᱟᱹᱭᱛᱮ ᱯᱟᱹᱨᱥᱤᱭᱟᱜ ᱢᱮᱫ ᱫᱟᱜ ᱯᱮᱲᱮ ᱯᱮᱲᱮ ᱜᱚᱫ ᱮᱱᱟ᱾ ᱠᱚᱭᱚᱜ ᱠᱮᱫᱟᱭ ᱯᱟᱹᱨᱥᱤ ᱥᱮᱫ᱾ ᱡᱮᱞᱮᱧ ᱥᱟᱦᱮᱫ ᱟᱲᱟᱜ ᱠᱟᱛᱮ ᱥᱩᱢᱱᱤᱭ ᱞᱟᱹᱭ ᱠᱮᱫᱟᱭ, "ᱞᱤᱯᱤ ᱛᱟᱠᱚ ᱠᱚ ᱥᱟᱦᱟᱜᱼᱟ, ᱥᱟᱦᱟᱜ ᱜᱮᱭᱟ ᱠᱚ᱾ ᱟᱸᱡᱚᱢ ᱢᱮ ᱵᱤᱴᱤ, ᱵᱟᱡᱟᱨ ᱥᱟᱦᱟᱨ ᱨᱮᱠᱚ ᱦᱟᱨᱟ ᱵᱩᱨᱩᱜ ᱠᱟᱱ ᱞᱤᱯᱤ ᱞᱮᱠᱟᱱ ᱢᱟᱹᱭ ᱵᱟᱹᱵᱩ ᱛᱟᱠᱚ ᱛᱤᱱᱟᱹᱜ ᱜᱮ ᱟᱵᱚᱣᱟᱜ ᱨᱚᱲ, ᱟᱵᱚᱣᱟᱜ ᱞᱟᱭᱼᱞᱟᱠᱪᱟᱨ, ᱮᱱᱮᱡ ᱥᱮᱨᱮᱧ ᱮᱢᱟᱱ ᱠᱚ ᱠᱷᱚᱱᱟᱜ ᱥᱟᱦᱟ ᱨᱮᱯᱮ ᱫᱚᱦᱚ ᱠᱚᱣᱟ, ᱩᱱᱟᱹᱜ ᱜᱮ ᱟᱵᱚᱣᱟᱜ ᱨᱤᱞᱟᱹᱢᱟᱞᱟ ᱥᱟᱱᱛᱟᱲ ᱥᱟᱶᱛᱟ ᱥᱟᱹᱨᱤ ᱫᱷᱚᱨᱚᱢ ᱩᱢᱩᱞ ᱠᱷᱚᱱ ᱦᱚᱸᱠᱚ ᱥᱟᱦᱟᱜᱼᱟ, ᱥᱟᱦᱟᱜ ᱜᱮᱭᱟ ᱠᱚ᱾" ᱡᱚᱦᱟ ᱪᱟᱯᱚ ᱱᱤᱡᱷᱩᱢ ᱛᱷᱤᱨ ᱠᱟᱛᱮ ᱥᱩᱢᱱᱤ ᱞᱟᱹᱭ ᱠᱮᱫ ᱠᱟᱛᱷᱟ ᱠᱚᱜᱮ ᱯᱟᱹᱨᱥᱤ ᱩᱭᱦᱟᱹᱨ ᱟᱹᱪᱩᱨ ᱮᱫᱟ᱾